ᱠᱟᱹᱦᱱᱤ ᱨᱮᱭᱟᱜ ᱧᱩᱛᱩᱢ ᱫᱚ ᱧᱟᱯᱟᱢ ᱨᱩᱣᱟᱹᱲ᱾ ᱚᱱᱚᱞᱤᱭᱟᱹ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱵᱟᱹᱨᱥᱟᱹ ᱟᱡ ᱵᱟᱵᱟ ᱫᱚ ᱢᱩᱨᱩᱠ ᱦᱚᱲ᱾ ᱵᱟᱭ ᱵᱟᱰᱟᱭ ᱦᱚᱲ ᱥᱟᱶ ᱛᱟᱯᱟᱢ ᱠᱷᱟᱹᱯᱟᱹᱨᱤ, ᱚᱠᱛᱟ ᱪᱤᱜᱟᱹᱨ᱾ ᱥᱮᱛᱟᱜ ᱨᱮ ᱵᱮᱨᱮᱫ ᱠᱟᱛᱮᱫ ᱦᱟᱥᱟ ᱠᱟᱹᱢᱤᱭ ᱚᱰᱚᱠᱚᱜᱼᱟ, ᱨᱩᱣᱟᱹᱲᱟᱭ ᱥᱤᱸᱜᱟᱹᱲ᱾ ᱢᱤᱫ ᱫᱤᱱ ᱚᱠᱚᱭ ᱪᱚᱠᱚ ᱞᱟᱹᱭ ᱟᱫᱮᱭᱟ, ᱵᱟᱝᱢᱟ ᱦᱚᱯᱚᱱ ᱢᱮ ᱫᱚ ᱵᱟᱹᱦᱩ ᱞᱟᱹᱜᱤᱫ ᱛᱮ ᱫᱤᱥᱚᱢᱮ ᱫᱟᱬᱟᱱ ᱠᱟᱱᱟ᱾ ᱵᱟᱹᱨᱥᱟᱹ ᱟᱡ ᱵᱟᱵᱟ ᱫᱚᱭ ᱦᱟᱭ ᱴᱟᱴᱠᱟ ᱞᱮᱱᱟ᱾ ᱪᱤᱞᱤ ᱵᱟᱹᱦᱩᱭᱟ? ᱵᱟᱹᱦᱩ ᱜᱮ ᱟᱹᱣᱨᱤᱧ ᱵᱟᱹᱦᱩ ᱟᱹᱜᱩᱣᱟᱭᱟ᱾ ᱢᱮᱫ ᱠᱟᱱ ᱛᱟᱯᱮᱭᱟ ᱮᱸᱜᱟᱛᱮ᱾ ᱦᱮᱸ, ᱨᱟᱢᱥᱟᱹᱭ ᱫᱟᱫᱟ, ᱡᱚᱛᱚ ᱦᱚᱲ ᱠᱚ ᱞᱟᱹᱭ ᱮᱫᱟ, ᱵᱟᱹᱨᱥᱟᱹ ᱵᱟᱹᱵᱩ ᱫᱚ ᱢᱤᱫᱴᱟᱝ ᱠᱩᱲᱤ ᱦᱚᱯᱚᱱᱮ ᱟᱥᱮᱱ ᱵᱟᱲᱟᱭᱮᱭᱟ᱾ ᱫᱟᱜ ᱜᱷᱟᱴ ᱰᱟᱹᱰᱤ ᱜᱷᱟᱴ ᱪᱟᱶ ᱯᱷᱟᱴᱟᱣ ᱮᱱᱟ᱾ ᱦᱩᱭ ᱦᱚᱸ ᱫᱟᱲᱮᱭᱟᱜᱼᱟ᱾ ᱨᱟᱢᱥᱟᱹᱭ ᱵᱷᱟᱵᱽᱱᱟ ᱛᱮᱭ ᱜᱩᱲᱩᱢ ᱮᱱᱟ᱾ ᱥᱤ ᱯᱩᱨᱩᱥ ᱠᱤᱱ ᱜᱟᱞᱢᱟᱨᱟᱣᱟ, ᱱᱩᱱᱟᱹᱜ ᱵᱟᱹᱞᱴᱟᱹ ᱥᱮᱛᱟ ᱞᱮᱠᱟ ᱫᱟᱬᱟᱱ ᱨᱮᱫᱚ ᱪᱮᱫᱟᱜ ᱵᱟᱭ ᱵᱟᱹᱲᱤᱡᱚᱜᱼᱟ? ᱢᱤᱫ ᱫᱤᱱ ᱮᱸᱜᱟᱛ ᱛᱮᱫ ᱜᱮᱭ ᱠᱩᱞᱤᱭᱮ ᱠᱟᱱᱟ, ᱦᱮᱸ ᱵᱮᱴᱟ, ᱦᱚᱲ ᱠᱚ ᱞᱟᱹᱭᱮᱫ ᱫᱚ᱾ ᱪᱮᱫ ᱠᱚ ᱞᱟᱹᱭ ᱮᱫᱟ? ᱠᱟᱛᱷᱟᱡ ᱪᱤᱞᱤ ᱠᱚᱫᱚᱢ ᱟᱥᱮᱱ ᱵᱟᱲᱟᱭᱮᱫ ᱠᱚᱣᱟ? ᱵᱟᱝ ᱭᱩ ᱵᱟᱝ, ᱦᱚᱲᱟᱜ ᱠᱟᱛᱷᱟ ᱛᱮ ᱮᱠᱟᱞ ᱟᱞᱚᱵᱮᱱ ᱯᱟᱹᱛᱭᱟᱹᱜᱼᱟ᱾ ᱢᱮᱱᱮᱫ ᱛᱟᱦᱮᱸᱫ ᱞᱤᱧ, ᱥᱩᱫᱟᱹᱢᱰᱤ ᱠᱟᱲᱤᱭᱳ ᱦᱚᱯᱚᱱ ᱮᱨᱟ ᱞᱤᱧ ᱠᱤᱢᱤᱱᱮᱭᱟ᱾ ᱦᱚᱲᱟᱜ ᱞᱟᱹᱭ ᱪᱟᱞ ᱠᱟᱛᱷᱟ ᱛᱮᱵᱮᱱ ᱵᱚᱛᱚᱨ ᱟᱠᱟᱱᱟ? ᱢᱟᱹᱦᱤᱨ ᱟᱲᱟᱝ ᱛᱮ ᱟᱡ ᱟᱭᱳᱭ ᱞᱟᱹᱭ ᱠᱮᱫᱟ, ᱵᱟᱝ ᱵᱮᱴᱟ, ᱤᱧ ᱦᱚᱸᱛᱚ ᱵᱩᱰᱷᱤ ᱦᱚᱲ, ᱫᱟᱜ ᱠᱚ ᱵᱟᱹᱧ ᱟᱹᱜᱩ ᱫᱟᱲᱮᱭᱟᱜ ᱠᱟᱱᱟ᱾ ᱚᱲᱟᱜ ᱨᱮᱦᱚᱸ ᱜᱟᱛᱮ ᱜᱟᱛᱮ ᱞᱤᱧ ᱛᱟᱦᱮᱱᱟ᱾ ᱥᱟᱹᱨᱤ ᱜᱮ ᱵᱮᱴᱟ, ᱛᱮᱞ ᱥᱟᱶᱨᱟ, ᱩᱥᱩᱞ ᱢᱩ, ᱫᱟᱞᱟᱭ ᱫᱟᱞᱟᱭ ᱵᱚᱦᱚᱜ ᱩᱵ, ᱢᱮᱛᱟᱜ ᱢᱮ ᱯᱟᱣᱨᱟ ᱡᱩᱨᱤ ᱵᱮᱱ ᱡᱩᱨᱤᱜᱼᱟ᱾ ᱵᱟᱹᱨᱥᱟᱹ ᱵᱟᱭ ᱵᱟᱝ ᱞᱮᱫᱟ᱾ ᱟᱡ ᱟᱭᱳ ᱵᱟᱵᱟᱣᱟᱜ ᱟᱥᱮ ᱯᱩᱨᱩᱱ ᱠᱮᱫᱟ᱾ ᱵᱟᱯᱞᱟ ᱠᱟᱛᱮ ᱦᱚᱸ ᱵᱟᱹᱨᱥᱟᱹ ᱫᱚ ᱦᱟᱸᱰᱮ ᱱᱟᱸᱰᱮᱭ ᱫᱟᱬᱟᱱ ᱜᱮᱭᱟ᱾ ᱵᱟᱯᱞᱟ ᱯᱟᱹᱦᱤᱞ ᱡᱟᱦᱟᱸᱭ ᱠᱚᱠᱚ ᱚᱠᱛᱟ ᱵᱟᱲᱟᱭᱮᱫ ᱛᱟᱦᱮᱸᱫ ᱠᱟᱱᱟ, ᱩᱱᱠᱩ ᱫᱚᱠᱚ ᱢᱚᱪᱨᱚᱫ ᱟᱠᱟᱱᱟ᱾ ᱵᱟᱯᱞᱟ ᱦᱩᱭ ᱠᱟᱛᱮ ᱢᱤᱫ ᱥᱮᱨᱢᱟ ᱛᱟᱞᱟ᱾ ᱢᱮᱱᱤᱫᱟᱹᱧ, ᱟᱨ ᱛᱤᱱᱟᱹᱜ ᱫᱤᱱᱮᱢ ᱠᱟᱵᱟᱜ ᱠᱟᱵᱟᱜ ᱵᱟᱲᱟᱭᱟ?" ᱵᱟᱹᱨᱥᱟᱹ ᱪᱮᱴᱮᱨ ᱧᱩᱨ ᱟᱫᱮ ᱞᱮᱠᱟᱭ ᱵᱩᱡᱷᱟᱹᱣ ᱠᱮᱫᱟ᱾ ᱪᱮᱫ ᱮ ᱢᱮᱱ ᱮᱫᱟ ᱱᱩᱭ ᱠᱩᱲᱤ ᱦᱚᱯᱚᱱ? ᱢᱤᱫ ᱜᱷᱟᱹᱲᱤᱡ ᱛᱷᱤᱨ ᱮᱱᱟᱭ᱾ ᱩᱭᱦᱟᱹᱨ ᱮᱫᱟᱭ, ᱥᱟᱹᱨᱤ ᱥᱟᱹᱨᱤ ᱜᱮᱭ ᱢᱮᱢᱮᱱ ᱠᱟᱱᱟ ᱥᱮ ᱵᱟᱝ? ᱦᱟᱸᱰᱮ ᱢᱤᱴᱤᱝ, ᱱᱚᱸᱰᱮ ᱢᱤᱴᱤᱝ, ᱞᱚᱪᱷᱱᱟ ᱠᱟᱛᱮᱢ ᱫᱟᱬᱟᱱ ᱠᱟᱱ ᱫᱚ, ᱚᱲᱟᱜ ᱜᱮ ᱟᱹᱜᱩ ᱠᱚᱢ ᱥᱮ᱾ ᱵᱟᱹᱨᱥᱟᱹ ᱵᱩᱡᱷᱟᱹᱣᱮ ᱨᱮᱭᱟᱜ ᱮ ᱠᱩᱨᱩᱢᱩᱴᱩ ᱞᱮᱫ ᱜᱮᱭᱟ, ᱢᱮᱱᱠᱷᱟᱱ ᱵᱟᱭ ᱵᱩᱡᱷᱟᱹᱣ ᱫᱟᱲᱮᱭᱟᱫᱮᱭᱟ᱾ ᱰᱷᱮᱨ ᱵᱩᱡᱷᱟᱹᱣ ᱞᱮᱠᱷᱟᱱ ᱥᱮᱸᱜᱮᱞ ᱥᱩᱥᱩᱨ ᱵᱟᱝ ᱞᱮᱠᱟᱭ ᱵᱷᱟᱱ ᱵᱷᱟᱱᱟᱣ ᱵᱟᱲᱟᱭᱟ᱾ ᱟᱥᱚᱞ ᱨᱮ ᱵᱩᱨᱫᱷᱤ ᱦᱚᱸ ᱤᱱᱟᱹᱜ ᱜᱮᱛᱟᱭᱟ᱾ ᱡᱟᱦᱟᱸ ᱠᱚ ᱞᱟᱹᱭ ᱠᱩᱴᱤ ᱟᱠᱟᱫᱮᱭᱟ, ᱤᱱᱟᱹᱜᱮᱭ ᱵᱩᱡᱟ᱾ ᱵᱤᱫᱽᱫᱟᱹ ᱵᱩᱨᱫᱷᱤ ᱛᱚ ᱵᱟᱹᱱᱩᱜ ᱛᱟᱭᱟ᱾